ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱫᱟᱸᱥᱟᱭ ᱵᱚᱸᱜᱟ ᱢᱤᱱᱟᱹᱢᱤ ᱥᱤᱸᱜᱮ ᱢᱟᱦᱟ ᱟᱨ ᱵᱟᱝ 15 ᱚᱠᱴᱳᱵᱚᱨ ᱨᱚᱵᱤᱵᱟᱨ᱾ ᱟᱨ ᱵᱟᱲᱟᱭ ᱜᱮᱭᱟᱵᱚ ᱛᱮᱦᱮᱧ ᱫᱚ ᱱᱟᱦᱟᱜ ᱵᱮᱞ ᱵᱚᱨᱚᱢ ᱵᱚᱸᱜᱟ ᱥᱟᱶᱛᱮ ᱱᱟᱦᱟᱜ ᱫᱟᱸᱥᱟᱭ ᱫᱟᱬᱟᱱ ᱮᱦᱚᱵ ᱟᱨ 7 ᱫᱤᱱ, ᱚᱱᱟ ᱫᱚ ᱱᱟᱦᱟᱜ ᱫᱟᱸᱥᱟᱭ ᱫᱟᱬᱟᱱ ᱮᱦᱚᱵᱚᱜᱼᱟ᱾ ᱟᱨ ᱱᱤᱛᱚᱜ ᱫᱚ ᱯᱩᱲᱤᱭᱟᱹ ᱥᱮᱱ ᱪᱟᱞᱟᱣ ᱦᱩᱭᱩᱜ ᱠᱟᱱᱟ᱾ ᱟᱨ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱠᱚ ᱵᱮᱥ ᱱᱟᱯᱟᱭ ᱨᱮᱜᱮ ᱢᱮᱱᱟᱜ ᱵᱚᱱᱟ᱾ ᱟᱨ ᱴᱷᱤᱠ ᱜᱮᱭᱟ, ᱛᱮᱦᱮᱧ ᱟᱹᱰᱤ ᱠᱚᱲᱟ ᱜᱮ ᱱᱟᱦᱟᱜ ᱠᱷᱮᱞ ᱦᱩᱭᱩᱜᱼᱟ᱾ ᱫᱮᱞᱟ ᱯᱩᱲᱤᱭᱟᱹ ᱥᱮᱱ ᱵᱚ ᱞᱟᱦᱟ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱛᱮᱦᱮᱧᱟᱜ ᱠᱷᱮᱞ ᱫᱚ ᱱᱟᱦᱟᱜ ᱟᱹᱰᱤ ᱜᱩᱰ ᱜᱩᱰ ᱦᱩᱭᱩᱜᱼᱟ, ᱚᱱᱟᱛᱮ ᱴᱤᱠᱚᱴ ᱦᱩᱭ ᱠᱟᱱᱟ᱾ ᱢᱤᱫᱴᱟᱝ ᱴᱤᱠᱚᱴ 30 ᱴᱟᱠᱟ᱾ ᱟᱨ ᱪᱮᱭᱟᱨ ᱨᱮ ᱱᱟᱦᱟᱜ ᱵᱚ ᱫᱩᱲᱩᱵᱼᱟ ᱩᱢᱩᱞ ᱡᱟᱭᱜᱟ ᱨᱮ, ᱚᱱᱟᱛᱮ ᱢᱟᱲᱟᱝ ᱧᱚᱜ ᱨᱮ ᱴᱤᱠᱚᱴ ᱦᱩᱭ ᱠᱟᱱᱟ᱾ ᱴᱷᱤᱠ ᱜᱮᱭᱟ, ᱫᱮᱞᱟ ᱱᱤᱛᱚᱜ ᱯᱩᱲᱤᱭᱟᱹ ᱵᱷᱤᱛᱤᱨ ᱥᱮᱱ ᱵᱚ ᱮᱱᱴᱨᱤ ᱞᱮᱜᱮ᱾ ᱜᱳᱯᱟᱞ ᱫᱚ ᱛᱤᱱᱨᱮ ᱟᱹᱜᱩᱭᱟᱭᱟ? ᱟᱨ ᱱᱤᱛᱚᱜ ᱫᱚ ᱱᱟᱦᱟᱜ ᱪᱮᱭᱟᱨ ᱨᱮ ᱫᱩᱲᱩᱵ ᱦᱩᱭ ᱠᱟᱱᱟ᱾ ᱟᱨ ᱟᱨ ᱦᱟᱱᱛᱮ ᱨᱮ ᱢᱮᱱᱟᱜ ᱠᱚᱣᱟ ᱱᱩᱠᱩ ᱫᱚ ᱢᱟᱹᱡᱷᱤ ᱯᱨᱚᱫᱚᱨᱤ FC, ᱟᱨ ᱱᱤᱱᱚ ᱠᱚᱞᱚᱨ ᱫᱚ ᱦᱩᱭᱩᱜ ᱠᱟᱱᱟ ᱠᱚ ᱢᱟ ᱵᱚᱱᱚ ᱫᱩᱨᱜᱟ FC᱾ ᱚᱱᱠᱟᱜᱮ ᱨᱟᱭᱤᱴ ᱯᱷᱞᱟᱝᱠ ᱠᱷᱚᱱ ᱵᱚᱞ ᱢᱟᱲᱟᱝ ᱥᱮᱱ ᱤᱫᱤ ᱞᱟᱹᱜᱤᱫ ᱪᱮᱥᱴᱟ ᱫᱚᱦᱚ ᱞᱟᱹᱜᱤᱫ ᱱᱚᱰᱮ ᱠᱟᱹᱱᱦᱩ ᱴᱩᱰᱩ ᱛᱚᱵᱮ ᱚᱱᱠᱟᱜᱮ ᱥᱮᱴᱮᱨ ᱞᱟᱹᱜᱤᱫ ᱱᱚᱰᱮ, ᱢᱮᱱᱠᱷᱟᱱ ᱵᱚᱞ ᱱᱤᱛ ᱫᱚ ᱰᱤᱯᱷᱞᱮᱠᱥᱚᱱ ᱛᱮ ᱴᱟᱪ ᱞᱟᱭᱤᱱ ᱵᱟᱦᱨᱮ᱾ ᱟᱨ ᱱᱚᱣᱟ ᱫᱚ ᱱᱟᱦᱟᱜ ᱯᱷᱟᱭᱱᱟᱞ ᱢᱮᱪ᱾ ᱟᱨ ᱯᱩᱨᱟᱱᱟᱯᱟᱱᱤ FC ᱥᱟᱶᱛᱮ ᱢᱟ ᱵᱚᱱᱚ ᱫᱩᱨᱜᱟ FC᱾ ᱟᱹᱰᱤ ᱜᱷᱚᱢᱟᱜᱚᱲ ᱠᱷᱮᱞ ᱦᱩᱭᱩᱜᱼᱟ, ᱡᱟᱦᱟᱸ ᱵᱩᱡᱷᱟᱹᱜ ᱠᱟᱱᱟ᱾ ᱥᱳᱱᱟᱢᱩᱱᱤᱭᱟ ᱯᱟᱭᱨᱟ᱾ ᱴᱤᱠᱤᱴ ᱨᱮᱭᱟᱜ ᱜᱚᱱᱚᱝ VIP᱾ ᱜᱚᱱᱰᱮ ᱠᱷᱟᱱ ᱜᱮᱵᱚᱱ ᱵᱟᱲᱟᱭ ᱫᱟᱲᱮᱭᱟᱜᱼᱟ ᱚᱠᱚᱭ ᱴᱤᱢᱟᱜ ᱵᱷᱟᱜᱽᱭᱚ ᱨᱮ, ᱚᱠᱚᱭᱟᱜ ᱠᱟᱨᱥᱟᱫᱤ ᱪᱮᱛᱟᱱ ᱛᱮ ᱰᱤᱯᱮᱱᱰ ᱮᱫᱟᱭ ᱱᱤᱛᱚᱜ᱾ ᱯᱩᱬᱤ ᱚᱱᱠᱟ ᱜᱮ ᱤᱫᱤ ᱠᱮᱫᱟᱭ, ᱯᱩᱬᱤ ᱠᱟᱯᱪᱟᱨ ᱵᱚᱞ ᱵᱚᱠᱥ ᱨᱮ ᱟᱹᱰᱤ ᱠᱚᱴᱷᱤᱱ ᱠᱟᱛᱮ ᱛᱤᱭᱟᱹᱜ ᱠᱮᱫᱟ᱾ ᱣᱟᱣ, ᱥᱚᱴ! ᱥᱮᱴᱮᱨ ᱟᱠᱟᱱᱟᱭ᱾ ᱟᱹᱰᱤ ᱪᱮᱦᱨᱟ ᱛᱚᱵᱮ ᱚᱱᱠᱟ ᱜᱮ ᱥᱮᱠᱮᱱᱰ ᱴᱷᱮᱱ ᱵᱚᱞ ᱢᱮᱱᱟᱜᱼᱟ ᱱᱤᱛᱚᱜ᱾ ᱟᱹᱰᱤ ᱪᱮᱦᱨᱟ ᱚᱯᱥᱮᱱ ᱧᱮᱞ ᱮᱫ ᱠᱤᱱ ᱫᱚ ᱨᱟᱭᱤᱴ ᱯᱷᱞᱟᱝᱠ ᱠᱷᱚᱱ ᱱᱚᱣᱟ᱾ ᱪᱮᱠ ᱴᱟᱠᱟ᱾ ᱯᱟᱥ ᱠᱷᱚᱱᱟᱜ ᱥᱤᱝ ᱴᱷᱮᱱ ᱵᱚᱞ ᱢᱮᱱᱟᱜᱼᱟ, ᱵᱚᱱᱚ ᱫᱩᱨᱜᱟ FC, ᱥᱩᱠᱩ ᱴᱷᱮᱱ ᱵᱚᱞ, ᱴᱤᱢ ᱨᱤᱱ ᱟᱹᱜᱩᱣᱟᱱ ᱠᱟᱱᱟ ᱠᱤᱱ, ᱥᱩᱴᱤᱝ ᱟᱹᱠᱤᱱ ᱱᱤᱛᱚᱜ ᱵᱚᱞ᱾ ᱟᱹᱰᱤ ᱪᱮᱦᱨᱟ ᱠᱞᱤᱭᱟᱨᱮᱱᱥ ᱛᱚᱵᱮ ᱢᱤᱥ ᱯᱟᱥ ᱦᱩᱭ ᱠᱟᱱᱟ, ᱱᱤᱛᱚᱜ ᱥᱚᱢᱚᱞ ᱵᱮᱥᱨᱟ ᱧᱟᱢ ᱟᱠᱟᱫ᱾ ᱵᱮᱠ ᱯᱟᱥ, ᱰᱤᱯᱷᱮᱱᱰᱟᱨ ᱴᱷᱮᱱ ᱵᱚᱞ, ᱥᱮᱱᱴᱟᱨ ᱵᱮᱠ ᱱᱚᱛᱮ ᱠᱷᱚᱱ ᱥᱤᱴ ᱱᱤᱛᱚᱜ ᱞᱚᱢᱵᱟ ᱯᱟᱥ ᱨᱚᱜᱚᱭ ᱦᱩᱭ ᱠᱟᱱᱟ ᱵᱚᱞ ᱴᱷᱮᱱ, ᱥᱮᱱᱴᱟᱨ ᱟᱛᱮ ᱟᱹᱰᱤ ᱪᱮᱦᱨᱟ ᱠᱚᱵᱷᱟᱨ᱾ ᱟᱹᱰᱤ ᱠᱚᱲᱟ ᱜᱮᱭᱟ ᱱᱚᱣᱟ᱾ ᱫᱩᱞᱟᱹᱲ ᱵᱟᱝᱛᱮ ᱛᱤᱱᱟᱹᱜ ᱡᱟᱞᱟ᱾ ᱛᱚᱵᱮ ᱠᱚᱱᱴᱮᱥᱴ ᱦᱮᱡ ᱮᱱᱟ ᱫᱚᱨᱥᱚᱠ ᱮᱱᱰ ᱯᱷᱮᱱ᱾ ᱥᱚᱴ ᱱᱤᱛᱚᱜ ᱥᱩᱠᱚᱞ᱾ ᱵᱚᱱᱚ ᱫᱩᱨᱜᱟ FC ᱵᱟᱥᱤᱝᱜᱟ᱾ ᱫᱟᱹᱲᱟᱢ ᱵᱚᱞ ᱛᱷᱤᱭᱟᱹ ᱦᱩᱭᱩᱜ ᱜᱮᱭᱟ᱾ ᱚᱱᱟ ᱢᱟᱹᱦᱤᱛ ᱫᱚ ᱦᱩᱭᱩᱜ ᱠᱟᱱᱟ ᱢᱤᱫ ᱫᱷᱟᱣ ᱡᱚᱨᱚᱜ ᱠᱟᱱᱟ᱾ ᱱᱮᱴ ᱫᱩᱱᱤᱭᱟᱹ ᱨᱮ ᱚᱱᱠᱟᱱᱟᱜ ᱵᱟᱪᱷᱟᱣ ᱡᱟᱵ ᱵᱟᱪᱷᱟᱣ ᱛᱩᱢᱟᱹᱞ ᱠᱟᱛᱮ ᱴᱷᱤᱠ 10 ᱴᱟᱲᱟᱝ ᱚᱠᱛᱮ ᱪᱮᱫᱟᱜ ᱮ ᱵᱟᱹᱜᱤᱭᱟᱭ ᱠᱟᱱᱟ? ᱩᱱᱠᱩ ᱫᱚ ᱢᱩᱪᱟᱹᱫ ᱟᱠᱚ ᱥᱮ ᱢᱩᱪᱟᱹᱫ ᱨᱮ ᱯᱩᱸᱰ ᱠᱚᱠᱚ ᱫᱟᱲᱮᱭᱮᱱᱟ, ᱯᱩᱱᱱᱟᱹ ᱵᱟᱲᱮ᱾ ᱳᱠᱮ, ᱟᱹᱰᱤ ᱟᱹᱰᱤ ᱥᱟᱨᱦᱟᱣ᱾ ᱱᱩᱠᱩ ᱠᱚ ᱪᱤᱞᱵᱤ ᱞᱮᱱᱟ, ᱢᱟᱱᱮ ᱱᱩᱠᱩ ᱠᱚᱠᱚ ᱡᱤᱛᱠᱟᱹᱨ ᱮᱱᱟ᱾ ᱟᱹᱰᱤ ᱟᱹᱰᱤ ᱥᱟᱨᱦᱟᱣ᱾ ᱥᱤᱨᱯᱟᱹ ᱠᱤᱱ ᱪᱟᱯᱟᱞᱟ᱾ ᱦᱳᱭ, ᱱᱚᱰᱮ ᱫᱚ ᱱᱟᱦᱟᱜ ᱡᱟᱛᱨᱟ ᱦᱩᱭᱩᱜᱼᱟ᱾ ᱱᱚᱜᱼᱚ ᱱᱚᱝᱠᱟ ᱥᱟᱡᱟᱣ ᱵᱟᱲᱟ ᱦᱩᱭ ᱠᱟᱱᱟ᱾ ᱥᱳᱱᱟᱢᱩᱱᱤ ᱚᱯᱮᱨᱟ ᱥᱴᱮᱡᱽ ᱠᱚ ᱱᱟᱦᱟᱜ ᱱᱤᱛᱚᱜ ᱠᱚ ᱥᱮᱴᱤᱝ ᱞᱟᱹᱜᱤᱫ ᱠᱚ ᱟᱬᱜᱚᱭᱮᱫᱼᱟ᱾ VIP ᱨᱮ ᱴᱤᱠᱤᱴ ᱦᱩᱭᱩᱜᱼᱟ ᱱᱟᱦᱟᱜ, ᱟᱹᱰᱤ ᱠᱚᱲᱟ ᱧᱮᱞ ᱦᱩᱭᱩᱜᱼᱟ, ᱮᱱᱡᱚᱭ ᱦᱩᱭᱩᱜᱼᱟ᱾ ᱴᱷᱤᱠ ᱜᱮᱭᱟ, ᱴᱤᱠᱤᱴ ᱠᱚ ᱧᱮᱞᱟᱵᱚ᱾ VIP ᱠᱚ 120, ᱥᱯᱮᱥᱟᱞ 100 ᱴᱟᱠᱟ, ᱜᱨᱟᱣᱩᱱᱰ ᱨᱮᱱ ᱫᱚ ᱱᱟᱦᱟᱜ ᱡᱟᱦᱟᱸ ᱞᱟᱛᱟᱨ ᱨᱮ ᱱᱟᱦᱟᱜ ᱚᱱᱟ ᱫᱚ 80 ᱴᱟᱠᱟ᱾ ᱴᱷᱤᱠ ᱜᱮᱭᱟ, ᱮᱱᱡᱚᱭ ᱟᱵᱚ᱾ ᱦᱩᱭᱱᱟ ᱟᱨ ᱮᱱᱡᱚᱭ ᱦᱩᱭᱱᱟ᱾ ᱟᱨ ᱛᱮᱦᱮᱧᱟᱜ ᱨᱮᱫᱚ ᱦᱚᱞᱟ ᱡᱟᱦᱟᱸᱭ ᱨᱟᱠᱟᱵ ᱞᱮᱱᱟ ᱯᱩᱨᱟᱱᱟ ᱯᱟᱱᱤ, ᱩᱱᱤ ᱡᱤᱛᱠᱟᱹᱨ ᱠᱟᱱᱟᱭ᱾ ᱟᱨ ᱨᱟᱱᱟᱨᱥ ᱟᱯ ᱫᱚ ᱵᱚᱱᱚᱫᱩᱨᱜᱟ FC, ᱵᱚᱱᱚᱫᱩᱨᱜᱟ ᱵᱳᱭᱥᱤᱝᱜᱟ᱾ ᱟᱨ ᱴᱷᱤᱠ ᱜᱮᱭᱟ, ᱮᱱᱡᱚᱭ ᱠᱮᱜᱼᱟ ᱵᱚ ᱟᱹᱰᱤ ᱠᱚᱲᱟ᱾ ᱟᱨ ᱡᱟᱛᱨᱟ ᱵᱚ ᱧᱮᱞᱟ ᱥᱳᱱᱟᱢᱩᱱᱤ ᱚᱯᱮᱨᱟ᱾ ᱟᱨ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱵᱮᱥ ᱵᱩᱡᱷᱟᱹᱣ ᱠᱷᱟᱱ ᱫᱚ ᱦᱮᱢᱵᱨᱚᱢ ᱠᱟᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱦᱤᱲᱤᱧ ᱢᱟ᱾ ᱚᱱᱠᱟ ᱜᱮ ᱟᱨ ᱢᱤᱫᱴᱮᱱ ᱵᱷᱤᱰᱤᱭᱳ ᱠᱟᱛᱮ ᱵᱚ ᱥᱮᱴᱮᱨᱚᱜᱼᱟ᱾ ᱴᱷᱤᱠ ᱜᱮᱭᱟ, ᱢᱟ ᱛᱚᱵᱮ ᱥᱟᱹᱜᱩᱱ ᱡᱚᱦᱟᱨ ᱥᱟᱶᱛᱮ ᱥᱟᱹᱜᱩᱱ ᱧᱤᱫᱟᱹ᱾ ᱢᱟ᱾